ᱛᱚ ᱥᱟᱱᱟᱢ ᱠᱚᱜᱮ ᱟᱹᱞᱤᱧᱟᱜ ᱪᱮᱱᱮᱞ ᱯᱟᱦᱴᱟ ᱠᱷᱚᱱᱟᱜ ᱞᱟᱥᱟᱲᱦᱮᱫ ᱜᱚᱰ ᱡᱚᱦᱟᱨ ᱥᱟᱶᱛᱮ ᱥᱟᱹᱜᱩᱱ ᱫᱟᱨᱟᱢᱤᱧ ᱪᱟᱞ ᱫᱚᱦᱚ ᱟᱯᱮ ᱠᱟᱱᱟ᱾ ᱛᱚ ᱟᱹᱞᱤᱧᱟᱜ ᱵᱷᱤᱰᱤᱭᱳ ᱱᱟᱦᱟᱜ ᱛᱮᱦᱮᱧ ᱚᱠᱟ ᱤᱫᱤ ᱠᱟᱛᱮ ᱱᱟᱦᱟᱜ ᱞᱤᱧ ᱵᱮᱱᱟᱣᱮᱫᱼᱟ, ᱛᱚ ᱚᱱᱟ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚ ᱫᱮᱞᱟ ᱵᱚᱱ ᱮᱛᱚᱦᱚᱵ ᱞᱮᱜᱮ ᱛᱮᱦᱮᱧᱟᱜ ᱵᱷᱤᱰᱤᱭᱳ᱾ ᱛᱮᱦᱮᱧ ᱡᱚᱠᱷᱚᱱ ᱟᱹᱞᱤᱧ ᱥᱮᱛᱟᱜ ᱵᱮᱲᱟ ᱚᱱᱠᱟ ᱟᱹᱛᱩ ᱥᱮᱱ ᱫᱟᱬᱟ ᱵᱟᱲᱟ ᱞᱤᱧ ᱪᱟᱞᱟᱣ ᱞᱮᱱᱟ, ᱚᱱᱟ ᱟᱹᱛᱩ ᱢᱩᱪᱟᱹᱫ ᱨᱮ ᱢᱤᱫᱴᱟᱝ ᱢᱟᱢᱚ ᱦᱚᱲ ᱜᱮ, ᱩᱱᱤ ᱩᱱᱠᱩᱣᱟᱜ ᱞᱟᱭᱤᱱ ᱵᱟᱭ ᱡᱩᱞᱩᱜ ᱠᱟᱱ ᱛᱟᱦᱮᱸᱫ, ᱢᱟᱱᱮ ᱟᱠᱚᱣᱟᱜ ᱤᱞᱮᱠᱴᱨᱤᱠ ᱵᱟᱭ ᱡᱩᱞᱩᱜ ᱠᱟᱱ ᱛᱟᱦᱮᱸᱫ᱾ ᱛᱚ ᱟᱹᱞᱤᱧ ᱞᱤᱧ ᱪᱟᱞᱟᱣᱮᱱᱟ, ᱦᱚᱸ ᱴᱷᱤᱠ ᱜᱮᱭᱟ, ᱧᱮᱞ ᱞᱤᱧ ᱪᱮᱫ ᱪᱤᱠᱟᱹ ᱟᱠᱟᱱᱟ᱾ ᱛᱚ ᱚᱱᱟ ᱵᱤᱥᱚᱭ ᱨᱮ ᱠᱟᱹᱴᱤᱡ ᱠᱟᱹᱴᱤᱡ ᱱᱟᱦᱟᱜ ᱤᱱᱠᱟᱹ ᱫᱷᱟᱨᱚᱱᱟ ᱢᱟ ᱢᱮᱱᱟᱜ ᱜᱮ ᱛᱟᱹᱞᱤᱧᱟ, ᱢᱮᱱᱠᱷᱟᱱ ᱚᱞ ᱯᱟᱲᱦᱟᱣ ᱢᱟ ᱵᱟᱹᱞᱤᱧ ᱯᱟᱲᱦᱟᱣ ᱟᱠᱟᱱᱟ ᱩᱱᱟᱹᱜ, ᱢᱮᱱᱠᱷᱟᱱ ᱫᱚ ᱚᱱᱟ ᱠᱤᱪᱷᱤ ᱵᱤᱥᱚᱭ ᱫᱚ ᱦᱟᱸᱜ ᱱᱚᱞᱮᱡᱽ ᱫᱚ ᱢᱮᱱᱟᱜ ᱜᱮ ᱛᱟᱹᱞᱤᱧᱟ᱾ ᱛᱚ ᱚᱱᱟ ᱠᱷᱟᱹᱛᱤᱨ ᱚᱸᱰᱮ ᱞᱤᱧ ᱪᱟᱞᱟᱣᱮᱱᱟ, ᱧᱮᱞ ᱠᱮᱜᱼᱟ ᱞᱤᱧ ᱚᱸᱰᱮ ᱠᱷᱚᱱ, ᱚᱸᱰᱮ ᱢᱟ ᱱᱟᱦᱟᱜ ᱥᱢᱟᱨᱴ ᱢᱤᱴᱟᱨ ᱞᱟᱜᱟᱣ ᱠᱟᱱᱟ, ᱡᱟᱦᱟᱸ ᱱᱤᱛᱚᱜ ᱱᱟᱦᱟᱜ ᱯᱳᱥᱴ ᱯᱮᱰ ᱞᱟᱜᱟᱜ ᱠᱟᱱ ᱫᱚ, ᱯᱳᱥᱴ ᱯᱮᱰ ᱢᱤᱴᱟᱨ, ᱡᱟᱦᱟᱸ ᱥᱢᱟᱨᱴ ᱢᱤᱴᱟᱨ, ᱚᱱᱟ ᱰᱤᱡᱤᱴᱟᱞ ᱢᱤᱴᱟᱨ ᱠᱚ ᱞᱟᱜᱟᱣ ᱠᱟᱱᱟ᱾ ᱚᱸᱰᱮ ᱞᱤᱧ ᱫᱮᱠᱷᱟᱣᱮᱫᱼᱟ ᱱᱚᱜᱼᱚ ᱱᱚᱣᱟ, ᱚᱱᱟ ᱢᱤᱴᱟᱨ ᱵᱚᱠᱥ ᱞᱤᱧ ᱪᱮᱠ ᱠᱮᱜᱼᱟ, ᱢᱟᱱᱮ ᱚᱱᱟ ᱰᱤᱥᱯᱞᱮ ᱛᱮᱫ ᱞᱤᱧ ᱪᱮᱠ ᱠᱮᱜᱼᱟ, ᱚᱱᱟ ᱰᱤᱥᱯᱞᱮ ᱨᱮ ᱛᱤᱱᱟᱹᱜ ᱜᱟᱱ ᱟᱭᱠᱚᱱ ᱵᱞᱤᱝᱠᱚᱜ ᱠᱟᱱ ᱛᱟᱦᱮᱱ᱾ ᱟᱭᱠᱚᱱ ᱢᱚᱛᱞᱚᱵ ᱫᱚ ᱚᱱᱟ ᱣᱟᱭᱯᱷᱟᱭ ᱪᱤᱱᱦᱟᱹ, ᱟᱨ ᱛᱟᱨᱯᱚᱨᱮ ᱚᱱᱟ ᱥᱟᱭᱤᱰ ᱨᱮ ᱠᱟᱱᱮᱠᱴ ᱟᱨ ᱰᱤᱥᱠᱟᱱᱮᱠᱴ ᱪᱤᱱᱦᱟᱹ ᱵᱞᱤᱝᱠᱚᱜ ᱠᱟᱱ ᱛᱟᱦᱮᱸᱫ᱾ ᱛᱚ ᱚᱱᱟ ᱧᱮᱞ ᱠᱟᱛᱮ ᱟᱹᱞᱤᱧ ᱟᱹᱰᱤᱜᱟᱱ ᱠᱚᱱᱯᱷᱤᱭᱩᱡᱽ ᱨᱮᱞᱤᱧ ᱯᱟᱲᱟᱣᱮᱱᱟ, ᱢᱮᱱᱠᱷᱟᱱ ᱫᱚ ᱩᱱᱟᱹᱜ ᱫᱚ ᱵᱟᱝᱞᱤᱧ ᱠᱷᱮᱭᱟᱞ ᱜᱚᱫ ᱞᱮᱫᱼᱟ᱾ ᱛᱚ ᱟᱹᱞᱤᱧ ᱫᱚ ᱚᱱᱟ ᱢᱟᱲᱟᱝ ᱨᱮ ᱪᱮᱫ ᱞᱤᱧ ᱪᱤᱠᱟᱹ ᱠᱮᱜᱼᱟ, ᱦᱟᱱᱟ ᱵᱳᱨᱰ ᱠᱚᱞᱤᱧ ᱠᱷᱩᱞᱟᱹᱣ ᱠᱮᱜᱼᱟ, ᱚᱱᱟ ᱠᱚᱨᱮᱱᱴ ᱞᱤᱧ ᱧᱮᱞ ᱠᱮᱜᱼᱟ, ᱚᱸᱰᱮ ᱞᱤᱧ ᱪᱮᱠ ᱠᱮᱜᱼᱟ, ᱢᱮᱱᱠᱷᱟᱱ ᱫᱚ ᱚᱸᱰᱮ ᱠᱚᱨᱮᱱᱴ ᱜᱮ ᱵᱟᱭ ᱪᱟᱞᱟᱜ ᱠᱟᱱᱟ, ᱟᱣᱩᱴᱯᱩᱴ ᱜᱮ ᱵᱟᱝ ᱚᱰᱚᱠᱚᱜ ᱠᱟᱱᱟ, ᱯᱷᱮᱡᱽ ᱨᱮᱦᱚᱸ ᱱᱤᱭᱩᱴᱨᱟᱞ ᱨᱮᱦᱚᱸ, ᱢᱟᱱᱮ ᱪᱮᱫ ᱨᱮᱦᱚᱸ ᱵᱟᱭ ᱚᱰᱚᱠᱚᱜ ᱠᱟᱱᱟ᱾ ᱛᱚ ᱟᱹᱞᱤᱧ ᱞᱤᱧ ᱵᱷᱟᱹᱵᱤ ᱠᱮᱜᱼᱟ ᱱᱚᱣᱟ ᱢᱤᱴᱟᱨ ᱜᱮ ᱦᱚᱭᱛᱳ ᱪᱮᱫ ᱪᱚ ᱯᱨᱚᱵᱞᱮᱢ ᱠᱟᱱᱟ, ᱟᱨ ᱵᱟᱝᱠᱷᱟᱱ ᱫᱚ ᱞᱟᱭᱤᱱ ᱜᱮ ᱦᱟᱱᱛᱮ ᱯᱷᱮᱡᱽ ᱵᱟᱭ ᱦᱤᱡᱩᱜ ᱠᱟᱱᱟ, ᱠᱤ ᱵᱟᱝᱠᱷᱟᱱ ᱫᱚ ᱢᱤᱫᱴᱟᱝ ᱛᱚᱯᱟᱜ ᱠᱟᱱᱟ᱾ ᱛᱚ ᱚᱱᱠᱟ ᱞᱤᱧ ᱵᱷᱟᱹᱵᱤ ᱠᱮᱜᱼᱟ, ᱡᱩᱫᱤ ᱦᱚᱸ ᱢᱤᱫᱴᱟᱝ ᱛᱚᱯᱟᱜ ᱠᱟᱱ ᱠᱷᱟᱱ ᱢᱟ ᱰᱚᱵᱚᱞ ᱯᱷᱮᱡᱽ ᱦᱤᱡᱩᱜᱼᱟ, ᱠᱤ ᱵᱟᱝᱠᱷᱟᱱ ᱫᱚ ᱱᱤᱭᱩᱴᱨᱟᱞ ᱛᱚᱯᱟᱜ ᱠᱟᱱ ᱠᱷᱟᱱ ᱰᱚᱵᱚᱞ ᱯᱷᱮᱡᱽ ᱦᱤᱡᱩᱜᱼᱟ᱾ ᱡᱩᱫᱤ ᱦᱚᱸ ᱧᱮᱞ ᱠᱮᱜᱼᱟ ᱞᱤᱧ ᱯᱷᱮᱡᱽ ᱢᱟ ᱡᱩᱞᱩᱜ ᱠᱟᱱᱟ, ᱱᱚᱰᱮ ᱯᱷᱮᱡᱽ ᱞᱟᱭᱤᱴ ᱢᱟ ᱱᱚᱰᱮ ᱤᱱᱰᱤᱠᱮᱴᱚᱜ ᱠᱟᱱᱟ, ᱨᱮᱰ ᱞᱟᱭᱤᱴ ᱤᱱᱰᱤᱠᱮᱴᱚᱜ ᱠᱟᱱᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱛᱟᱨᱯᱚᱨᱮ ᱟᱹᱞᱤᱧ ᱞᱤᱧ ᱟᱹᱰᱤ ᱜᱟᱱ ᱞᱤᱧ ᱵᱷᱟᱹᱵᱤ ᱯᱚᱨᱮ ᱚᱱᱟ ᱟᱭᱠᱚᱱ ᱩᱯᱚᱨ ᱨᱮᱜᱮ ᱱᱟᱥᱮᱱᱟᱜ ᱞᱤᱧ ᱩᱭᱦᱟᱹᱨ ᱵᱟᱲᱟ ᱠᱮᱫ ᱠᱷᱟᱱ ᱵᱩᱡᱷᱟᱹᱣ ᱠᱮᱜᱼᱟ ᱞᱤᱧ ᱡᱮ ᱢᱟᱲᱟᱝ ᱛᱤᱱ ᱡᱚᱦᱚᱜ ᱠᱚ ᱤᱱᱥᱴᱚᱞᱮᱫ ᱛᱟᱦᱮᱸᱫ ᱱᱚᱣᱟ ᱢᱤᱴᱟᱨ ᱵᱚᱠᱥ, ᱩᱱ ᱚᱠᱛᱚ ᱨᱮᱫᱚ ᱱᱚᱣᱟ ᱫᱚ ᱠᱟᱱᱮᱠᱴ ᱜᱮ ᱛᱟᱦᱮᱸ ᱠᱟᱱᱟ᱾ ᱱᱚᱜᱼᱚ ᱱᱚᱣᱟ ᱱᱟᱦᱟᱜ ᱚᱱᱟ ᱧᱮᱞᱮᱫ ᱫᱚ ᱠᱟᱱᱮᱠᱴ ᱟᱨ ᱰᱤᱥᱠᱟᱱᱮᱠᱴ, ᱚᱱᱟ ᱫᱚ ᱠᱟᱱᱮᱠᱴ ᱜᱮ ᱛᱟᱦᱮᱸ ᱠᱟᱱᱟ, ᱢᱮᱱᱠᱷᱟᱱ ᱱᱚᱣᱟ ᱣᱟᱭᱯᱷᱟᱭ ᱪᱤᱱᱦᱟᱹ ᱦᱚᱸ ᱩᱱ ᱡᱚᱦᱚᱜ ᱫᱚ ᱵᱟᱭ ᱫᱮᱠᱷᱟᱣᱮᱫ ᱛᱟᱦᱮᱸᱫ᱾ ᱛᱚ ᱚᱱᱟᱞᱤᱧ ᱵᱷᱟᱹᱵᱤ ᱠᱮᱫ ᱠᱷᱟᱱ ᱱᱤᱛᱚᱜ ᱞᱤᱧ ᱵᱷᱟᱹᱵᱤ ᱠᱮᱫᱼᱟ ᱪᱮᱫ ᱱᱚᱣᱟ ᱫᱚ ᱢᱤᱴᱟᱨᱟᱜ ᱯᱨᱚᱵᱞᱮᱢ, ᱢᱤᱴᱟᱨ ᱜᱮ ᱚᱱᱠᱟ ᱠᱷᱟᱨᱟᱯ ᱟᱠᱟᱱᱟ᱾ ᱛᱚ ᱡᱩᱫᱤ ᱚᱱᱠᱟᱞᱤᱧ ᱵᱩᱡᱷᱟᱹᱣ ᱠᱮᱫ ᱠᱷᱟᱱ ᱫᱚ ᱟᱫᱚ ᱟᱠᱚ ᱚᱲᱟᱜ ᱦᱚᱸᱞᱤᱧ ᱠᱩᱞᱤ ᱠᱮᱫ ᱠᱚᱣᱟ, ᱱᱚᱣᱟ ᱫᱚ ᱪᱮᱫ ᱪᱤᱠᱟᱹ ᱠᱟᱱᱟ? ᱵᱤᱞ ᱠᱚᱫᱚ ᱯᱮ ᱮᱢ ᱟᱠᱟᱫ ᱥᱮ ᱵᱟᱝ? ᱵᱤᱞ ᱯᱮᱯᱟᱨ ᱢᱟᱥᱮ ᱠᱟᱹᱴᱤᱡ, ᱵᱤᱞ ᱯᱮᱯᱟᱨ ᱞᱤᱧ ᱧᱮᱞ ᱠᱮᱫᱼᱟ ᱡᱮ ᱚᱱᱟ ᱫᱚ 15,000 ᱦᱩᱭ ᱟᱠᱟᱱᱟ᱾ ᱛᱚ ᱩᱱᱟᱹᱜ ᱰᱷᱮᱨ ᱵᱤᱞ ᱟᱠᱟᱱᱟ᱾ ᱛᱚ ᱩᱱ ᱡᱚᱦᱚᱜ ᱟᱹᱞᱤᱧ ᱞᱤᱧ ᱠᱚᱱᱯᱷᱟᱨᱢ ᱮᱱᱟ ᱡᱮ ᱱᱚᱣᱟ ᱫᱚ ᱚᱱᱟ ᱠᱷᱟᱹᱛᱤᱨ ᱜᱮ ᱰᱤᱥᱠᱟᱱᱮᱠᱴ ᱠᱟᱱᱟ, ᱪᱮᱫ ᱱᱩᱠᱩ ᱵᱤᱞ ᱵᱟᱠᱚ ᱮᱢ ᱟᱠᱟᱫ ᱠᱷᱟᱹᱛᱤᱨ ᱱᱟᱦᱟᱜ᱾ ᱛᱚ ᱟᱯᱮ ᱱᱟᱦᱟᱜ ᱱᱤᱭᱟᱹ ᱠᱟᱛᱷᱟ ᱴᱟ ᱯᱮ ᱞᱚᱠᱠᱷᱚ ᱟᱠᱟᱫᱼᱟ ᱥᱮ ᱵᱟᱝᱟ, ᱡᱟᱦᱟᱸ ᱟᱵᱚ ᱴᱷᱮᱱ ᱢᱟᱲᱟᱝ ᱨᱮᱜᱩᱞᱟᱨ ᱢᱤᱴᱟᱨ ᱵᱚᱠᱥ ᱞᱟᱜᱟᱣ ᱞᱮᱱ ᱛᱟᱦᱮᱸᱫ, ᱱᱚᱨᱢᱟᱞ ᱢᱤᱴᱟᱨ ᱵᱚᱠᱥ, ᱚᱱᱟ ᱢᱤᱴᱟᱨ ᱵᱚᱠᱥ ᱨᱮ ᱡᱟᱦᱟᱸ ᱛᱤᱱᱟᱹᱜ ᱜᱮ ᱵᱤᱞᱚᱜ ᱠᱟᱱ ᱛᱟᱦᱮᱸᱫ, ᱚᱱᱟ ᱫᱚ ᱡᱟᱦᱟᱸ ᱛᱤᱥᱚᱜ ᱜᱮ ᱯᱮᱱᱰᱤᱝ ᱠᱟᱛᱮ ᱨᱮᱦᱚᱸ ᱵᱚᱱ ᱮᱢ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱱᱤᱛᱚᱜ ᱱᱚᱣᱟ ᱱᱚᱝᱠᱟᱭ ᱥᱤᱥᱴᱮᱢ ᱠᱮᱜᱼᱟ, ᱱᱟᱣᱟᱱᱟᱜ ᱠᱚ ᱞᱟᱜᱟᱣ ᱠᱮᱫ ᱯᱚᱨᱮ, ᱡᱩᱫᱤ ᱦᱚᱸ ᱟᱵᱚ ᱢᱤᱫ ᱫᱷᱟᱣ ᱨᱮ ᱢᱤᱫ ᱪᱟᱸᱫᱳ ᱨᱮ ᱵᱟᱝᱠᱷᱟᱱ ᱫᱚ 400 ᱴᱟᱠᱟ ᱵᱤᱞ ᱮᱱᱟ, ᱠᱤ ᱵᱟᱝᱠᱷᱟᱱ ᱫᱚ 200 ᱴᱟᱠᱟ ᱵᱤᱞ ᱮᱱᱟ, ᱠᱤ ᱵᱟᱝᱠᱷᱟᱱ ᱫᱚ ᱢᱟᱲᱟᱝ ᱪᱟᱸᱫᱳ ᱵᱟᱹᱵᱤᱱ ᱮᱢ ᱞᱟᱜᱼᱟ, ᱵᱟᱝᱠᱷᱟᱱ 5 ᱪᱟᱸᱫᱳ ᱜᱟᱱ ᱵᱟᱹᱵᱤᱱ ᱮᱢ ᱞᱟᱜᱼᱟ, ᱛᱚ ᱚᱱᱠᱟᱛᱮ 10,000 ᱜᱟᱱ ᱦᱩᱭᱱᱟ, ᱵᱟᱝᱠᱷᱟᱱ 5,000 ᱜᱟᱱ ᱦᱩᱭᱱᱟ᱾ ᱛᱚ ᱛᱤᱱ ᱡᱚᱦᱚᱜ ᱟᱹᱵᱤᱱ ᱯᱩᱭᱥᱟᱹ ᱮᱢᱚᱜ ᱱᱟᱦᱟᱜ ᱵᱤᱱ ᱪᱟᱞᱟᱜᱼᱟ ᱚᱯᱷᱤᱥ, ᱵᱟᱝᱠᱷᱟᱱ ᱫᱚ ᱠᱤ ᱢᱳᱵᱟᱭᱤᱞ ᱠᱚᱛᱮ, ᱱᱮᱴ ᱠᱚᱛᱮ ᱱᱟᱦᱟᱜ ᱵᱤᱱ ᱯᱮᱢᱮᱱᱴᱮᱜᱼᱟ, ᱩᱱ ᱡᱚᱦᱚᱜ ᱫᱚ ᱚᱣᱟᱱ ᱴᱟᱭᱤᱢ ᱜᱮ ᱯᱮᱢᱮᱱᱴ ᱛᱮ ᱦᱩᱭ ᱟᱵᱤᱱᱟ, ᱮᱱᱠᱷᱟᱱ ᱫᱚ ᱜᱟᱱᱚᱜ ᱠᱟᱱᱟ, ᱵᱟᱝᱠᱷᱟᱱ ᱫᱚ ᱵᱟᱭ ᱜᱟᱱᱚᱜ ᱠᱟᱱᱟ᱾ ᱢᱟᱲᱟᱝ ᱫᱚ ᱪᱮᱫ, ᱡᱩᱫᱤ ᱚᱠᱟᱨᱮ 500 ᱴᱟᱠᱟ ᱛᱟᱦᱮᱸ ᱠᱟᱱᱟ, ᱤᱧ ᱴᱷᱮᱱ 100 ᱴᱟᱠᱟ ᱢᱮᱱᱟᱜᱼᱟ, 100 ᱴᱟᱠᱟ ᱜᱟᱱᱤᱧ ᱮᱢ ᱦᱟᱛᱟᱲᱟ, ᱛᱚ ᱯᱚᱨᱚᱵᱚᱨᱛᱤ ᱥᱚᱢᱚᱭ ᱨᱮ ᱱᱟᱦᱟᱜ ᱤᱧ ᱮᱢᱟ᱾ ᱵᱟᱝᱠᱷᱟᱱ ᱱᱤᱛᱚᱜ ᱫᱚ ᱚᱱᱟ ᱥᱤᱥᱴᱮᱢ ᱫᱚ ᱴᱳᱴᱟᱞᱤ ᱵᱚᱱᱫ ᱮᱱᱟ, ᱢᱟᱱᱮ ᱵᱚᱱᱫᱚᱜ ᱞᱟᱹᱜᱤᱫ, ᱢᱟᱱᱮ ᱚᱱᱟ ᱫᱚ ᱞᱟᱹᱜᱩ ᱦᱩᱭᱱᱟ, ᱛᱤᱱᱟᱹᱜ ᱜᱟᱱ ᱡᱟᱭᱜᱟ ᱨᱮ ᱪᱚ ᱞᱟᱹᱜᱩᱭᱮᱱᱟ, ᱪᱮᱫᱟᱜ ᱥᱮ ᱟᱹᱞᱤᱧ ᱜᱮ ᱱᱚᱜᱼᱚᱭ ᱡᱟᱥᱴ ᱱᱤᱛᱚᱜ ᱞᱤᱧ ᱯᱮᱢᱮᱱᱴ ᱮᱫ ᱛᱟᱦᱮᱱᱟ, ᱵᱟᱭ ᱜᱟᱱᱚᱜ ᱠᱟᱱᱟ, ᱯᱩᱨᱟᱹ ᱠᱚᱢᱯᱞᱤᱴ ᱯᱮᱢᱮᱱᱴ᱾ ᱛᱚ ᱛᱮᱦᱮᱧ ᱱᱟᱦᱟᱜ ᱱᱚᱣᱟ ᱵᱷᱤᱰᱤᱭᱳ ᱵᱮᱱᱟᱣ ᱨᱮᱱᱟᱜ ᱢᱟᱠᱥᱟᱫ ᱫᱚ ᱱᱚᱣᱟ ᱠᱟᱱ ᱛᱟᱹᱞᱤᱧᱟ ᱡᱮ ᱟᱹᱞᱤᱧ ᱢᱟ ᱵᱟᱹᱞᱤᱧ ᱵᱚᱫᱚᱞ ᱫᱟᱲᱮᱭᱟᱜᱼᱟ ᱥᱮ ᱚᱱᱟ ᱢᱤᱴᱟᱨ ᱵᱚᱠᱥ ᱦᱚᱸ ᱵᱟᱹᱞᱤᱧ ᱟᱹᱨᱩ ᱫᱟᱲᱮ ᱦᱚᱪᱚ ᱟᱠᱚᱣᱟ, ᱢᱮᱱᱠᱷᱟᱱ ᱫᱚ ᱪᱮᱫ, ᱢᱟᱲᱟᱝ ᱨᱮᱞᱤᱧ ᱞᱟᱹᱭ ᱫᱚᱦᱚ ᱯᱮᱭᱟ ᱡᱮ ᱱᱚᱣᱟ ᱵᱤᱞ ᱫᱚ ᱟᱞᱚᱯᱮ ᱯᱮᱱᱰᱤᱝ ᱫᱚᱦᱚᱭ ᱛᱟᱵᱚᱱᱟ, ᱡᱟᱦᱟᱸ ᱛᱤᱱᱟᱹᱜ ᱵᱤᱞ ᱦᱩᱭᱩᱜ ᱠᱟᱱᱟ ᱢᱟᱥᱚ ᱢᱟᱥᱚ ᱮᱢ ᱤᱫᱤ ᱛᱟᱵᱚᱱ ᱯᱮ᱾ ᱮᱱᱠᱷᱟᱱ ᱟᱵᱚ ᱚᱱᱠᱟ ᱜᱮᱵᱚᱱ ᱡᱩᱞ ᱤᱫᱤᱭᱟ ᱢᱟᱲᱟᱝ ᱥᱮᱱ, ᱵᱟᱝᱠᱷᱟᱱ ᱡᱩᱫᱤ ᱢᱤᱫ ᱫᱷᱟᱣ ᱵᱚᱱ ᱯᱮᱱᱰᱤᱝ ᱫᱚᱦᱚ ᱠᱟᱜ ᱜᱮᱭᱟ, ᱦᱳᱭᱛᱳ ᱚᱠᱟ ᱢᱤᱴᱟᱨ ᱵᱚᱠᱥ ᱠᱚᱨᱮ ᱛᱚ 1000 ᱨᱮᱦᱚᱸ ᱞᱤᱢᱤᱴ ᱢᱮᱱᱟᱜᱼᱟ, ᱵᱟᱝᱠᱷᱟᱱ ᱫᱚ 10,000 ᱨᱮᱱᱟᱜ ᱞᱤᱢᱤᱴ ᱢᱮᱱᱟᱜᱼᱟ᱾ ᱛᱚ ᱚᱱᱠᱟ ᱜᱮ ᱡᱩᱫᱤ ᱟᱯᱮᱭᱟᱜ ᱦᱚᱸ ᱢᱮᱱᱟᱜ ᱜᱮ ᱠᱷᱟᱱ ᱫᱚ ᱟᱯᱮ ᱦᱚᱸ ᱧᱩᱛ ᱨᱮ ᱱᱟᱦᱟᱜ ᱯᱮ ᱛᱟᱦᱮᱱᱟ, ᱚᱱᱟ ᱫᱚ ᱵᱟᱝ ᱞᱟᱹᱭᱚᱜ ᱠᱟᱱᱟ᱾ ᱦᱳᱭᱛᱳ ᱚᱱᱠᱟ ᱯᱨᱳᱜᱨᱟᱢ ᱠᱚ ᱪᱟᱹᱞᱩ ᱟᱠᱟᱱᱟ ᱠᱤ ᱪᱮᱫ ᱠᱚ ᱪᱟᱹᱞᱩ ᱟᱠᱟᱱᱟ, ᱚᱱᱠᱟ ᱜᱮ ᱦᱩᱯᱠᱟᱹ ᱚᱠᱟ ᱦᱤᱞᱳᱜ ᱪᱚ ᱯᱮ ᱧᱩᱛᱚᱜᱼᱟ᱾ ᱛᱚ ᱚᱱᱟ ᱠᱷᱟᱹᱛᱤᱨ ᱟᱹᱞᱤᱧ ᱟᱯᱮ ᱠᱚᱴᱷᱮᱱ ᱱᱮᱦᱚᱨ ᱡᱮ ᱱᱚᱣᱟ ᱫᱚ ᱵᱟᱹᱭ ᱵᱟᱹᱭ ᱛᱮ ᱮᱢ ᱤᱫᱤ ᱛᱟᱵᱚᱱ ᱯᱮ, ᱮᱱᱠᱷᱟᱱ ᱥᱩᱵᱤᱫᱷᱟ ᱨᱮᱯᱮ ᱛᱟᱦᱮᱱᱟ᱾ ᱛᱚ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱚᱱᱟ ᱞᱟᱹᱜᱤᱫ ᱫᱚ ᱞᱟᱭᱤᱠ ᱧᱚᱜᱟᱜ ᱛᱟᱵᱚᱱ ᱯᱮ, ᱟᱨ ᱠᱷᱟᱱ ᱟᱨᱦᱚᱸ ᱡᱩᱫᱤ ᱜᱟᱛᱮ ᱠᱚ ᱞᱟᱹᱭ ᱥᱟᱱᱟᱭᱮᱫ ᱯᱮ ᱠᱷᱟᱱ ᱱᱚᱣᱟ ᱵᱷᱤᱰᱤᱭᱳ ᱥᱮᱭᱟᱨ ᱟᱠᱚ ᱯᱮ, ᱵᱟᱝᱠᱷᱟᱱ ᱫᱚ ᱡᱟᱱᱟᱣ ᱟᱠᱚ ᱯᱮ, ᱵᱟᱹᱞᱤᱧ ᱠᱷᱚᱡᱚᱜ ᱠᱟᱱᱟ ᱥᱮᱭᱟᱨ ᱠᱚ ᱠᱤ ᱞᱟᱭᱤᱠ ᱠᱚ, ᱵᱟᱝᱠᱷᱟᱱ ᱫᱚ ᱥᱟᱵᱥᱠᱨᱟᱭᱤᱵ ᱠᱚ᱾ ᱛᱚ ᱟᱨ ᱢᱤᱫᱴᱟᱝ ᱵᱷᱤᱰᱤᱭᱳ ᱨᱮᱵᱚᱱ ᱧᱟᱯᱟᱢᱟ, ᱤᱱᱟᱹ ᱞᱟᱹᱜᱤᱫ ᱛᱮ ᱥᱟᱹᱜᱩᱱ ᱡᱚᱦᱟᱨ᱾